ᱱᱤᱭᱟᱹ ᱨᱟᱵᱟᱝ ᱢᱟ ᱨᱟᱵᱟᱝ ᱠᱟᱱ ᱜᱮ, ᱢᱚᱱᱮ ᱦᱩᱭᱩᱜ ᱠᱟᱱᱟ ᱮᱠᱫᱚᱢ ᱥᱮᱸᱜᱮᱞ ᱜᱤᱧ ᱦᱚᱵᱚᱨ ᱵᱟᱲᱟᱭᱟ ᱜᱚᱴᱟ᱾ ᱥᱟᱹᱨᱤ ᱜᱮ ᱯᱩᱨᱟᱹ ᱡᱳᱨ ᱨᱟᱵᱟᱝ ᱠᱟᱱᱟ ᱭᱟ᱾ ᱮ ᱜᱚ, ᱤᱱᱟᱹ ᱨᱟᱵᱟᱝ ᱫᱚᱭᱟ ᱤᱧ ᱫᱚ᱾ ᱢᱟᱭᱟ, ᱡᱩᱞ ᱧᱚᱜ ᱯᱮ, ᱤᱧ ᱦᱤᱡᱩᱜ ᱠᱟᱱᱟ᱾ ᱡᱷᱩᱨᱤ ᱵᱟᱹᱱᱩᱜᱼᱟ ᱭᱟ, ᱡᱷᱩᱨᱤᱢ ᱟᱹᱜᱩᱭ ᱠᱷᱟᱡ ᱡᱳᱨᱳᱜ ᱢᱮ᱾ ᱚᱱᱮ ᱭᱟ, ᱚᱱᱮ ᱚᱸᱰᱮ ᱩᱱᱟᱹᱜ ᱜᱟᱱ ᱥᱟᱦᱟᱱ, ᱚᱱᱟ ᱴᱷᱮᱠᱟ ᱯᱮᱥᱮ᱾ ᱚᱱᱟ ᱫᱚ ᱭᱟ ᱵᱮᱨᱮᱞ ᱜᱮᱭᱟ ᱵᱚᱠᱟ, ᱮᱴᱟᱜᱟᱜ ᱟᱹᱜᱩᱭ ᱢᱮᱥᱮ᱾ ᱵᱮᱨᱮᱞᱟᱜ ᱥᱟᱦᱟᱱ ᱫᱚ ᱪᱮᱫ ᱠᱟᱱᱟ ᱭᱟ? ᱣᱟᱦ, ᱪᱮᱫ ᱮᱢ ᱨᱚᱲ ᱠᱮᱫᱟ ᱭᱟ? ᱪᱮᱫ ᱤᱧ ᱨᱚᱲ ᱠᱮᱫᱟ? ᱵᱟᱢ ᱟᱸᱡᱚᱢ ᱞᱮᱠᱟ ᱥᱟᱵᱟᱥᱤ ᱫᱚ ᱪᱮᱫ ᱨᱮᱭᱟᱜ ᱮᱢᱟᱹᱧ ᱠᱟᱱᱟ? ᱤᱧ ᱫᱩᱧ ᱢᱮᱛᱟᱢ ᱠᱟᱱ ᱛᱟᱦᱮᱱᱟ, ᱛᱤᱱᱟᱹᱜ ᱢᱚᱡᱽ ᱠᱟᱛᱷᱟᱢ ᱢᱮᱱ ᱠᱮᱫᱟ᱾ ᱟᱫᱚ ᱱᱚᱝᱠᱟ ᱦᱮᱡ ᱠᱟᱛᱮ ᱠᱞᱤᱭᱟᱨ ᱞᱟᱹᱭ ᱢᱮ᱾ ᱥᱮᱸᱜᱮᱞ ᱫᱚ ᱵᱟᱞᱮ ᱡᱩᱞ ᱟᱠᱟᱫ ᱛᱟᱦᱮᱱᱟ ᱭᱟ, ᱩᱭᱥᱟᱹ ᱜᱮᱞᱮ ᱫᱩᱲᱩᱵ ᱟᱠᱟᱱ ᱛᱟᱦᱮᱱᱟ᱾ ᱦᱮᱸ ᱭᱟ, ᱥᱮᱸᱜᱮᱞ ᱫᱚ ᱵᱟᱞᱮ ᱡᱩᱞ ᱟᱠᱟᱫ ᱛᱟᱦᱮᱱᱟ᱾ ᱦᱮᱸ ᱭᱟ, ᱵᱟᱯᱮ ᱡᱩᱞ ᱟᱠᱟᱫ ᱛᱟᱦᱮᱸ ᱠᱷᱟᱡ ᱫᱮᱞᱟ ᱠᱨᱤᱠᱮᱴ ᱜᱟᱛᱮ᱾ ᱪᱮᱫ ᱮᱢ ᱪᱤᱠᱟᱹᱭᱟ ᱱᱚᱰᱮ ᱫᱚ? ᱦᱟᱯᱳᱭ ᱭᱟ, ᱮᱸᱰᱮ ᱠᱷᱟᱡ ᱢᱮᱫᱦᱟ ᱟᱹᱵᱩᱠ ᱠᱟᱛᱮᱧ ᱦᱮᱡ ᱞᱮᱱ ᱜᱮ᱾ ᱪᱮᱫ ᱭᱟ, ᱥᱟᱵᱚᱱ ᱪᱮᱫ ᱢᱮᱫ ᱟᱹᱵᱩᱠᱚᱜ ᱞᱟᱹᱜᱤᱫ? ᱵᱟᱝ ᱭᱟ, ᱤᱧᱟᱹᱜ ᱵᱮᱵᱚᱥᱛᱷᱟ ᱫᱚ ᱤᱧ ᱥᱟᱶ ᱛᱮᱜᱮᱧ ᱫᱚᱦᱚᱭᱮᱫᱟ᱾ ᱦᱮᱸᱫᱟ ᱭᱟ, ᱱᱚᱣᱟ ᱵᱚᱰᱤ ᱣᱟᱥ ᱠᱟᱱ᱾ ᱵᱚᱰᱤ ᱣᱟᱥ ᱮᱠᱞᱟ ᱫᱚ ᱵᱟᱝ, ᱱᱚᱣᱟ ᱫᱚ ᱢᱩᱥᱴᱮᱠ ᱨᱮᱭᱟᱜ ᱳᱥᱤᱭᱟᱱ 3 ᱤᱱ 1 ᱵᱚᱰᱤ ᱣᱟᱥ ᱠᱟᱱᱟ᱾ ᱱᱚᱣᱟ ᱫᱚ ᱢᱮᱫᱦᱟ, ᱩᱵ, ᱦᱚᱲᱢᱚ ᱯᱮᱱᱮ ᱞᱟᱹᱜᱤᱫ ᱠᱟᱱᱟ᱾ ᱟᱨ ᱯᱷᱮᱥ ᱣᱟᱥ, ᱥᱮᱢᱯᱩ ᱟᱨ ᱥᱟᱵᱩᱱ ᱯᱮᱱᱮ ᱠᱟᱢᱟ᱾ ᱱᱚᱣᱟ ᱵᱚᱰᱤ ᱣᱟᱥ ᱨᱮ ᱮᱞᱳᱵᱷᱮᱨᱟ, ᱵᱷᱤᱴᱟᱢᱤᱱ ᱤ ᱟᱨ ᱥᱮᱞᱤᱥᱤᱞᱤᱠ ᱮᱥᱤᱰ ᱢᱮᱱᱟᱜᱼᱟ᱾ ᱥᱠᱤᱱ ᱦᱮᱞᱫᱤ ᱟᱨ ᱵᱨᱟᱭᱤᱴ ᱛᱟᱢᱟᱭ, ᱯᱤᱢᱯᱚᱞ ᱟᱨ ᱵᱚᱰᱤ ᱫᱟᱱᱟ ᱦᱚᱸᱭ ᱦᱟᱴᱟᱣᱟ, ᱟᱨ ᱩᱵ ᱨᱮᱭᱟᱜ ᱰᱮᱱᱰᱨᱟᱯ ᱦᱚᱸ ᱪᱟᱵᱟ ᱩᱛᱟᱹᱨᱚᱜ ᱛᱟᱢᱟ᱾ ᱦᱮᱸᱫᱟᱭᱟ, ᱢᱤᱫᱴᱮᱡ ᱯᱨᱚᱰᱟᱠᱴ ᱛᱮ ᱩᱱᱟᱹᱜ ᱜᱟᱱ ᱯᱨᱚᱵᱞᱮᱢ ᱪᱟᱵᱟᱜᱼᱟ? ᱦᱮᱸ ᱭᱟ, ᱪᱟᱵᱟᱜ ᱜᱮᱭᱟ᱾ ᱵᱚᱰᱤ ᱣᱟᱥ ᱤᱭᱩᱡᱽ ᱠᱟᱛᱮ ᱵᱟᱫ ᱨᱮ ᱤᱧ ᱤᱭᱩᱡᱽ ᱫᱟ ᱢᱩᱥᱴᱮᱠ ᱨᱮᱭᱟᱜ ᱳᱥᱤᱭᱟᱱ ᱢᱚᱭᱮᱥᱪᱟᱨᱟᱭᱡᱟᱨ ᱮᱱᱰ ᱥᱟᱱᱥᱠᱨᱤᱱ᱾ ᱱᱚᱣᱟ ᱨᱮ ᱦᱚᱞᱫᱤ ᱟᱨ ᱮᱞᱳᱵᱷᱮᱨᱟ ᱨᱮᱱᱟᱜ ᱵᱤᱰᱥ ᱢᱮᱱᱟᱜᱼᱟ᱾ ᱫᱤᱱ ᱵᱷᱳᱨ ᱟᱢᱟᱜ ᱯᱷᱮᱥ ᱟᱨ ᱦᱚᱲᱢᱚ ᱢᱚᱭᱮᱥᱪᱟᱨᱟᱭᱤᱡᱽ ᱮ ᱫᱚᱦᱚᱭ ᱛᱟᱢᱟ᱾ ᱱᱚᱣᱟ ᱢᱚᱭᱮᱥᱪᱟᱨᱟᱭᱡᱟᱨ ᱫᱚ ᱥᱯᱮᱥᱟᱞᱤ ᱵᱟᱵᱟ ᱦᱚᱲᱟᱜ ᱥᱠᱤᱱ ᱞᱟᱹᱜᱤᱫ ᱠᱚ ᱰᱮᱵᱷᱞᱚᱯ ᱟᱠᱟᱫᱟ᱾ ᱵᱟ ᱯᱚᱫᱟ, ᱱᱚᱣᱟ ᱠᱤᱱ ᱯᱨᱚᱰᱟᱠᱴ ᱫᱚ ᱚᱠᱟᱨᱮᱢ ᱧᱟᱢ ᱠᱮᱫᱟ? ᱤᱧ ᱦᱚᱸ ᱞᱟᱹᱭ ᱢᱮᱥᱮᱭᱟ᱾ ᱱᱚᱣᱟ ᱠᱤᱱ ᱫᱚ ᱤᱧ ᱚᱱᱞᱟᱭᱤᱱ ᱤᱧ ᱦᱟᱛᱟᱣ ᱟᱠᱟᱫᱟ᱾ ᱟᱢ ᱦᱚᱸ ᱪᱟᱹᱦᱤ ᱠᱷᱟᱡ ᱞᱤᱝᱠ ᱦᱮᱱᱟᱜᱼᱟ ᱰᱤᱥᱠᱨᱤᱯᱥᱚᱱ ᱨᱮ, ᱚᱸᱰᱮ ᱠᱷᱚᱡ ᱪᱟᱞᱟᱣ ᱠᱟᱛᱮ ᱚᱨᱰᱟᱨ ᱢᱮ᱾ ᱟᱪᱪᱷᱟ, ᱴᱷᱤᱠ ᱜᱮᱭᱟ, ᱚᱨᱰᱟᱨ ᱤᱧ ᱦᱟᱸᱜ᱾